ᱟᱨ ᱱᱤᱛᱚᱝ ᱱᱟᱦᱟᱜ ᱚᱰᱚᱠᱮᱱ ᱜᱮᱭᱟᱞᱮ ᱟᱞᱮ ᱵᱟᱡᱟᱨ ᱛᱮ ᱱᱟᱦᱟᱜ, ᱡᱟᱦᱟᱸᱧ ᱢᱮᱛᱟᱫ ᱯᱮᱭᱟ ᱛᱟᱦᱮᱸ ᱫᱚ ᱵᱟᱡᱟᱨ ᱞᱮ ᱪᱟᱞᱟᱜᱼᱟ ᱱᱟᱦᱟᱜ᱾ ᱟᱨ ᱪᱮᱫ ᱠᱚ ᱱᱟᱦᱟᱜ ᱞᱮ ᱠᱤᱨᱤᱧᱮᱜᱼᱟ, ᱚᱠᱟ ᱵᱟᱡᱟᱨ ᱱᱟᱦᱟᱜ ᱞᱮ ᱪᱟᱞᱟᱜ ᱠᱟᱱᱟ, ᱥᱤᱴᱤ ᱢᱮᱴᱨᱳ ᱪᱮ ᱱᱟᱦᱟᱜ, ᱠᱚᱥᱢᱚ ᱪᱮ ᱱᱟᱦᱟᱜ, ᱟᱨ ᱚᱠᱟ ᱮᱴᱟᱜ ᱦᱟᱴ ᱠᱚᱞᱮ ᱪᱟᱞᱟᱜ ᱠᱟᱱᱟ ᱱᱟᱦᱟᱜ᱾ ᱛᱮᱦᱮᱧ ᱫᱚ ᱥᱩᱠᱩᱞᱵᱟᱨ ᱦᱚᱸ ᱦᱟᱴ ᱠᱟᱱ ᱜᱮᱭᱟ᱾ ᱥᱳ ᱫᱮᱞᱟ ᱵᱚᱱ᱾ ᱵᱤᱴᱤ ᱱᱤᱛᱚᱜ ᱯᱩᱨᱟᱹ ᱨᱮᱰᱤ ᱠᱟᱛᱮᱫ ᱢᱮᱱᱟᱭᱟ ᱱᱟᱦᱟᱜ ᱪᱟᱞᱟᱜ ᱞᱟᱹᱜᱤᱫ ᱪᱮ᱾ ᱠᱚᱱ ᱠᱤᱱᱤᱵᱩ? ᱪᱮᱫ ᱮᱢ ᱠᱤᱨᱤᱧᱟ? ᱪᱚᱢ ᱪᱚᱢ᱾ ᱪᱷᱚᱢ ᱪᱷᱚᱢ? ᱚ ᱦᱚ, ᱪᱷᱚᱢ ᱪᱷᱚᱢᱮ ᱠᱤᱨᱤᱧᱟ ᱱᱩᱭ ᱫᱚ᱾ ᱳᱦ, ᱳᱦ᱾ ଏଇଟା କ'ଣ? ଡକ୍? ଡକ୍ କାନ୍ଦୁଛି ଏମିତି ନା? ନା। କ'ଣ ତାହେଲେ? ଏମିତି ରାବିଟ୍। ରାବିଟ୍? ଓହୋ, ମୁଁ କହିଲି ଡକ୍ କି। ଟ୍ରେନ୍ ଅଛି ଏବେ। ଏଟା ହେଉଛି ଦୁର୍ଗା ମଣ୍ଡପ। ନାଇଁ। ଗୋଟେ ନିୟମ ଅନୁସାରେ ସେମିତି ଦିଆହଉଛି, ଗୋଟେ 81 ରୁଲ୍ ଅନୁସାରେ। ଏଗୁଡ଼ାକ ବହୁତ ଦିନରୁ ହେଲାଣି। ᱠᱚᱥᱢᱚ ᱵᱟᱡᱟᱨ ᱞᱮ ᱥᱮᱴᱮᱨᱮᱱᱟ᱾ ᱵᱷᱤᱛᱨᱤ ᱨᱮ ᱪᱮᱫ ᱠᱚ ᱢᱮᱱᱟᱜᱼᱟ, ᱪᱚᱞᱚ᱾ ᱯᱷᱟᱭᱱᱟᱞᱤ ᱵᱚᱞᱚ ᱨᱮᱦᱚᱸ ᱪᱮᱫ ᱠᱚ ᱢᱮᱱᱟᱜᱼᱟ, ᱧᱮᱞ ᱞᱮᱜᱮ ᱵᱚ᱾ ᱵᱷᱤᱛᱨᱤ ᱥᱮᱫ ᱞᱮ ᱵᱚᱞᱚᱭᱮᱱᱟ᱾ ᱤᱱᱟᱹ ᱛᱟᱭᱚᱢ ᱛᱮ ᱵᱤᱴᱤ ᱛᱤᱠᱤᱱ ᱱᱚᱰᱮ ᱯᱷᱳᱴᱳ ᱠᱤᱱ ᱨᱟᱠᱟᱵ ᱡᱚᱝ ᱮᱱᱟ ᱠᱟᱹᱴᱤᱡ ᱪᱩᱞᱩᱝ᱾ ᱟᱨ ᱱᱚᱰᱮ ᱧᱮᱞ ᱦᱩᱭᱩᱜ ᱠᱟᱱᱟ ᱱᱟᱜ ᱡᱚᱛᱟ᱾ ᱮᱠᱪᱩᱭᱮᱞᱤ ᱱᱚᱣᱟ ᱫᱚ ᱚᱲᱟᱜ ᱵᱷᱤᱛᱨᱤ ᱨᱮᱱᱟᱜ ᱡᱚᱛᱟ ᱠᱟᱱᱟ᱾ ᱚᱱᱟ ᱚᱲᱟᱜ ᱵᱷᱤᱛᱨᱤ ᱨᱮ ᱱᱚᱣᱟ ᱫᱚ ᱞᱟᱜᱟᱣ ᱠᱟᱛᱮ ᱛᱟᱦᱮᱱ ᱠᱷᱟᱱ ᱡᱟᱹᱥᱛᱤ ᱩᱱᱟᱹᱜ ᱵᱟᱭ ᱨᱮᱭᱟᱲᱟ ᱚᱛ ᱯᱷᱞᱳᱨ ᱠᱚ ᱠᱟᱹᱴᱤᱡ᱾ ᱥᱳ ᱦᱚᱯᱚᱱ ᱵᱤᱴᱤ ᱟᱨ ᱢᱟᱨᱟᱝ ᱵᱤᱴᱤ ᱡᱚᱠᱷᱟ ᱞᱤᱧ ᱧᱮᱞᱮᱜᱼᱟ ᱱᱟᱜ ᱱᱚᱛᱮ ᱨᱮ ᱱᱚᱣᱟ ᱡᱚᱛᱟ ᱱᱟᱜ᱾ ᱮᱠᱪᱩᱭᱮᱞᱤ ᱱᱚᱣᱟ ᱟᱞᱮ ᱚᱲᱟᱜ ᱨᱮᱫᱚ ᱥᱚᱠᱛᱚ ᱨᱮᱭᱟᱲ ᱠᱟᱱᱟ ᱱᱤᱭᱟᱹ ᱵᱟᱨᱥᱤᱧ, ᱟᱨ ᱟᱯᱮ ᱦᱚᱸᱯᱮ ᱵᱟᱲᱟᱭ ᱜᱮᱭᱟ ᱪᱮᱫ ᱞᱮᱠᱟ ᱨᱮᱭᱟᱲ ᱠᱟᱱᱟ ᱱᱚᱣᱟ ᱨᱟᱭᱨᱚᱝᱯᱩᱨ ᱥᱩᱨ ᱨᱮ ᱱᱚᱣᱟ ᱯᱟᱥᱴᱟ ᱱᱟᱦᱟᱜ᱾ ᱟᱨ ᱚᱠᱚᱭ ᱠᱚ ᱱᱟᱦᱟᱜ ᱢᱮᱱᱟᱜ ᱯᱮᱭᱟ ᱱᱚᱣᱟ ᱨᱟᱭᱨᱚᱝᱯᱩᱨ ᱯᱟᱥᱴᱟ ᱠᱚᱨᱮᱱ, ᱟᱨ ᱟᱯᱮ ᱠᱚᱢᱮᱱᱴ ᱠᱟᱛᱮᱫ ᱯᱮ ᱞᱟᱹᱭ ᱫᱟᱲᱮᱭᱟᱜᱼᱟ ᱪᱮᱫ ᱞᱮᱠᱟ ᱨᱟᱵᱟᱝ ᱠᱟᱱᱟ ᱱᱚᱛᱮ᱾ ᱥᱳ ᱚᱱᱟᱜᱮ ᱱᱟᱦᱟᱜ ᱵᱟᱪᱷᱟᱣ ᱵᱟᱲᱟ ᱦᱩᱭ ᱠᱮᱜᱼᱟ ᱞᱮ, ᱱᱤᱛᱚᱝ ᱞᱮ ᱦᱮᱡ ᱮᱱᱟ ᱪᱮᱛᱟᱱ ᱯᱷᱞᱳᱨ ᱥᱮᱫ ᱱᱟᱦᱟᱜ᱾ ᱟᱨ ᱱᱚᱣᱟ ᱪᱮᱛᱟᱱ ᱯᱷᱞᱳᱨ ᱨᱮ ᱱᱚᱰᱮ ᱞᱮ ᱧᱮᱞᱮᱜᱼᱟ ᱛᱟᱦᱮᱸᱫ ᱥᱚᱢᱵᱚᱞᱯᱩᱨᱤ ᱥᱟᱹᱲᱤ, ᱠᱚᱢ ᱯᱨᱟᱭᱤᱥ ᱛᱮᱜᱮ ᱛᱟᱦᱮᱸᱫ ᱠᱤᱱ ᱮᱢᱚᱜ ᱠᱟᱱᱟ, 400, 450 ᱜᱟᱱ ᱯᱟᱞᱮ ᱫᱚ᱾ ᱛᱚ ᱵᱷᱟᱹᱵᱤ ᱠᱮᱜᱼᱟᱹᱧ ᱵᱤᱴᱤ ᱡᱚᱠᱷᱟ ᱞᱤᱧ ᱤᱫᱤᱭᱟ, ᱱᱩᱭ ᱢᱟ ᱡᱟᱦᱟᱸ ᱛᱤᱥ ᱱᱚᱝᱠᱟ ᱰᱟᱱᱥ ᱠᱚ ᱠᱚᱨᱟᱣ ᱵᱟᱲᱟᱭᱟ ᱥᱚᱢᱵᱚᱞᱯᱩᱨᱤ ᱠᱚ, ᱛᱚ ᱚᱱᱠᱟᱱᱟᱜ ᱥᱟᱹᱲᱤ ᱠᱚ ᱵᱟᱹᱪᱩᱜ ᱟᱹᱱᱤᱡ᱾ ᱛᱚ ᱵᱷᱟᱹᱵᱤ ᱠᱮᱜᱼᱟ ᱞᱤᱧ ᱫᱮᱞᱟ ᱵᱚᱱ ᱵᱟᱪᱷᱟᱣ ᱧᱟᱢ ᱞᱮᱜᱮ᱾ ᱛᱚ ᱟᱨᱦᱚᱸ ᱞᱤᱧ ᱵᱷᱟᱹᱵᱤ ᱠᱮᱜᱼᱟ ᱪᱚᱞᱚ ᱱᱚᱰᱮ ᱠᱷᱚᱱ ᱫᱚ ᱛᱮᱦᱮᱧ ᱫᱚ ᱵᱟᱵᱚᱱ ᱤᱫᱤᱭᱟ, ᱮᱴᱟᱜ ᱨᱮᱱᱟᱜ ᱵᱚᱱ ᱤᱫᱤᱭᱟ᱾ ᱛᱚ ᱵᱟᱞᱮ ᱤᱫᱤ ᱞᱟᱜᱼᱟ ᱱᱚᱛᱮ ᱨᱮ᱾ ᱟᱹᱰᱤ ᱵᱮᱥ ᱵᱮᱥ ᱥᱟᱹᱲᱤ ᱠᱚ ᱟᱨᱦᱚᱸ ᱮᱴᱟᱜ ᱞᱮᱠᱟᱱᱟᱜ ᱛᱟᱦᱮᱸ ᱠᱟᱱ ᱜᱮᱭᱟ᱾ ᱱᱚᱜᱼᱚᱭ ᱛᱟᱨᱟ ᱟᱯᱮ ᱯᱮ ᱧᱮᱞ ᱫᱟᱲᱮᱭᱟᱜ ᱠᱟᱱᱟ ᱯᱨᱤᱱᱴᱮᱰ ᱵᱟᱞᱟ, 300-400 ᱵᱟᱞᱟ ᱱᱚᱣᱟ ᱥᱟᱹᱲᱤ ᱠᱚ ᱱᱚᱛᱮ ᱨᱮ᱾ ᱟᱨ ᱱᱚᱣᱟ ᱫᱚ ᱵᱨᱟᱭᱤᱰ ᱵᱟᱞᱟ, ᱡᱟᱦᱟᱸ ᱫᱚ ᱱᱮᱛᱟᱨ ᱢᱟ ᱯᱷᱳᱴᱳ ᱥᱩᱴ ᱠᱚᱠᱚ ᱠᱚᱨᱟᱣᱮᱫᱼᱟ, ᱡᱟᱦᱟᱸ ᱵᱨᱟᱭᱤᱰ ᱯᱷᱳᱴᱳ ᱥᱩᱴ ᱠᱚ, ᱯᱨᱤ ᱣᱮᱰᱤᱝ ᱠᱚᱠᱚ ᱠᱚᱨᱟᱣᱮᱫᱼᱟ ᱥᱮ, ᱱᱚᱜᱼᱚ ᱱᱟ ᱰᱨᱮᱥ ᱠᱚ ᱦᱚᱨᱚᱜ ᱞᱮᱠᱷᱟᱱ ᱟᱹᱰᱤ ᱱᱟᱯᱟᱭ ᱧᱮᱞᱚᱜᱼᱟ᱾ ᱥᱳ ᱚᱱᱟ ᱦᱚᱸ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱴᱩᱭᱤᱝᱠᱤᱞ ᱵᱷᱤᱰᱤᱭᱳᱭᱮᱫᱼᱟ, ᱛᱚ ᱢᱤᱛᱟᱹᱧ ᱠᱟᱱᱟ, "ᱢᱟᱢᱟ, ᱱᱚᱜᱼᱚᱭ ᱱᱚᱣᱟ ᱤᱫᱤ ᱢᱮ, ᱟᱹᱰᱤ ᱪᱮᱦᱨᱟ ᱧᱮᱞᱚᱜ ᱠᱟᱱᱟ᱾" ᱥᱳ ᱫᱮᱞᱟᱧ ᱫᱮᱠᱷᱟᱣ ᱟᱯᱮ ᱠᱟᱱᱟ ᱪᱮᱫ ᱞᱮᱠᱟᱱᱟᱜ ᱵᱟᱪᱷᱟᱣ ᱟᱠᱟᱫᱼᱟᱭ᱾ ᱛᱚ ᱱᱚᱜᱼᱚᱭ ᱛᱟᱨᱟ ᱱᱟᱜ, ᱟᱨ ᱟᱹᱰᱤ ᱵᱮᱥ ᱧᱮᱞᱚᱜ ᱠᱟᱱ ᱜᱮᱭᱟ ᱛᱟᱦᱮᱸ ᱫᱚ, ᱟᱨ ᱯᱩᱨᱟᱹ ᱞᱚᱝ ᱜᱮᱭᱟ, ᱯᱩᱨᱟᱹ ᱞᱚᱝ ᱚᱨᱚᱜᱼᱟ ᱚᱛ ᱥᱮᱫ᱾ ᱡᱚᱛᱚ ᱜᱮ ᱚᱱᱠᱟ ᱜᱮ ᱯᱩᱨᱟᱹ ᱞᱚᱝ ᱞᱚᱝ ᱜᱮᱭᱟ, ᱟᱨ ᱯᱨᱟᱭᱤᱥ ᱠᱚᱦᱚᱸ ᱱᱚᱣᱟ ᱨᱮᱱᱟᱝ ᱫᱚ ᱫᱟᱢ ᱫᱟᱢ ᱫᱷᱟᱨᱟ ᱜᱮᱭᱟ᱾ ᱱᱚᱣᱟ ᱠᱚᱨᱮ ᱫᱚ ᱡᱚᱛᱚ ᱠᱚᱴᱚᱱ ᱠᱩᱨᱛᱤ ᱠᱚ ᱢᱮᱱᱟᱜᱼᱟ, ᱟᱹᱰᱤ ᱵᱮᱥ ᱵᱮᱥ ᱜᱮᱭᱟ᱾ ᱟᱨ ᱱᱚᱣᱟ ᱫᱚ 300-400 ᱠᱚᱛᱮ ᱟᱯᱮ ᱯᱮ ᱧᱟᱢ ᱫᱟᱲᱮᱭᱟᱜᱼᱟ᱾ ᱟᱨ ᱱᱚᱛᱮ ᱨᱮ ᱴᱤ ᱥᱟᱨᱴ ᱠᱚᱦᱚᱸ ᱢᱮᱱᱟᱜ ᱜᱮᱭᱟ, ᱯᱩᱨᱟᱹ ᱯᱷᱩᱞ ᱦᱮᱱᱰ ᱵᱟᱞᱟ᱾ ᱱᱮᱛᱟᱨ ᱜᱚᱨᱚᱢ ᱫᱤᱱ ᱠᱚᱫᱚ ᱱᱚᱝᱠᱟᱱᱟᱜ ᱯᱷᱩᱞ ᱦᱮᱱᱰ ᱵᱟᱞᱟ ᱦᱚᱨᱚᱜ ᱠᱟᱛᱮ ᱫᱟᱬᱟ ᱵᱟᱲᱟᱭ ᱨᱮᱦᱚᱸ ᱩᱱᱟᱹᱜ ᱵᱟᱭ ᱨᱟᱵᱟᱝᱟ᱾ ᱟᱨ ᱱᱚᱣᱟ ᱯᱟᱥᱴᱟ ᱫᱚ ᱴᱚᱯᱥ ᱠᱚ ᱢᱮᱱᱟᱜᱼᱟ ᱡᱚᱛᱚ, ᱱᱚᱣᱟ ᱦᱚᱸ 300 ᱠᱷᱚᱱᱟᱜ ᱥᱴᱟᱨᱴᱤᱝ ᱢᱮᱱᱟᱜᱼᱟ᱾ ᱟᱨ ᱱᱚᱛᱮ ᱨᱮᱫᱚ ᱴᱩᱭᱤᱝᱠᱤᱞ ᱛᱟᱞᱮ ᱧᱮᱞᱮᱫᱼᱟᱭ ᱥᱩᱭᱴᱚᱨ, ᱡᱮᱠᱮᱴ ᱵᱟᱞᱟ ᱥᱩᱭᱴᱚᱨ᱾ ᱛᱚ ᱱᱚᱛᱮ ᱨᱮ ᱦᱚᱯᱚᱱ ᱵᱤᱴᱤ ᱦᱚᱸ ᱢᱮᱱᱟᱭ ᱜᱮᱭᱟ, ᱩᱱᱤ ᱦᱚᱸ ᱵᱟᱪᱷᱟᱣ ᱡᱚᱝᱟᱜ ᱠᱟᱱᱟᱭ ᱟᱡ ᱟᱡ ᱱᱤᱡᱮ ᱱᱤᱡᱮ ᱛᱮᱜᱮ᱾ ᱛᱚ ᱱᱚᱛᱮ ᱨᱮᱞᱮ ᱧᱮᱞ ᱵᱟᱲᱟᱭᱮᱫᱼᱟ᱾ ᱟᱫᱚ ᱴᱩᱭᱤᱝᱠᱤᱞ ᱟᱭᱳ ᱜᱮ ᱢᱮᱛᱟᱭ ᱠᱟᱱᱟᱭ, "ᱫᱟᱫᱤ, ᱟᱢᱮᱢ ᱤᱫᱤᱭᱟ ᱪᱮ?" ᱢᱮᱛᱟᱭ ᱠᱟᱱᱟᱭ ᱥᱩᱭᱴᱚᱨ, ᱢᱮᱱᱮᱫᱼᱟᱭ, "ᱵᱟᱝᱟ, ᱤᱧ ᱫᱚ ᱵᱟᱹᱧ ᱤᱫᱤᱭᱟ" ᱢᱮᱱᱮᱫᱼᱟ᱾ ᱱᱚᱛᱮ ᱨᱮ ᱜᱨᱟᱭᱱᱰᱟᱨ ᱠᱚᱦᱚᱸ ᱢᱮᱱᱟᱜ ᱜᱮᱭᱟ, ᱟᱨᱦᱚᱸ ᱱᱚᱛᱮ ᱨᱮ ᱴᱚᱯᱤ ᱠᱚ, ᱥᱚᱠᱥ ᱠᱚ ᱢᱮᱱᱟᱜᱼᱟ, ᱟᱹᱰᱤ ᱰᱷᱮᱨ ᱜᱞᱳᱵᱷᱥ ᱠᱚᱦᱚᱸ ᱢᱮᱱᱟᱜ ᱜᱮᱭᱟ, ᱦᱚᱯᱚᱱ ᱦᱚᱯᱚᱱ ᱜᱤᱫᱽᱨᱟᱹ ᱠᱚᱣᱟᱜ ᱥᱩᱭᱴᱚᱨ ᱠᱚ ᱵᱮᱥ ᱵᱮᱥᱟᱜ᱾ ये, ये। मम्मी, ये। ये। मम्मी, କହିଲେ କହିବ। ଟ୍ରାଏ କରିତେ ଦେ। ଓ, ନାଇସ୍। ହଁ। ନା। କିଣିବି? ହଁ। ତୁ ନା ଏଇଟା କରିବୁନି। ନା, ଅଛି। ଛୋଟ ଛୁଆମାନଙ୍କର। ଏଇଟା ନେବା? ହଁ। ᱱᱚᱣᱟ ᱯᱟᱥᱴᱟ ᱨᱮᱫᱚ ᱯᱷᱨᱚᱠ ᱠᱚ ᱢᱮᱱᱟᱜᱼᱟ, ᱵᱮᱥ ᱵᱮᱥᱟᱜ, ᱟᱹᱰᱤ ᱱᱟᱯᱟᱭ ᱱᱟᱯᱟᱭ ᱦᱚᱯᱚᱱ ᱦᱚᱯᱚᱱ ᱜᱤᱫᱽᱨᱟᱹ ᱠᱚᱣᱟᱜ ᱫᱚ ᱟᱹᱰᱤ ᱱᱟᱯᱟᱭ ᱱᱟᱯᱟᱭᱟᱜ ᱯᱷᱨᱚᱠ ᱠᱚ ᱱᱚᱰᱮ ᱢᱮᱱᱟᱜ ᱜᱮᱭᱟ᱾ ଏଇଟା ୱାଟର ବଟଲ। ନାଇଁ, ୱାଟର ବଟଲ ନାଇଁ, ଏଇଟା ପିଗି ବ୍ୟାଙ୍କ। ଅଛି। ଏଇଟା କିଏ ଶିଖେଇ ଦେଇଛି? କିଏ ଶିଖେଇଲା? ᱜᱨᱚᱥᱟᱨᱤ ᱥᱟᱢᱟᱱ ᱠᱚᱜᱮ ᱢᱮᱱᱟᱜᱼᱟ ᱱᱚᱰᱮ ᱫᱚ᱾ ᱳ ᱵᱷᱟᱹᱭ, ᱟᱢᱵᱩᱞᱳ ᱦᱚᱸ ᱢᱮᱱᱟᱜ ᱜᱮᱭᱟ᱾ ᱪᱚᱠᱞᱮᱴ᱾ ᱪᱮᱫ? ᱟᱠᱷᱨᱳᱴ? ᱢᱚᱥᱞᱟ ᱠᱚ ᱱᱚᱛᱮ ᱨᱮ ᱢᱮᱱᱟᱜᱼᱟ, ᱤᱭᱟᱹ ᱫᱚ, ᱥᱟᱢᱯᱩ᱾ ᱢᱟ ᱱᱚᱜᱼᱚᱭ ᱱᱚᱰᱮ ᱧᱮᱞ ᱢᱮ᱾ ᱦᱚᱸ᱾ ᱵᱮᱜᱽ ᱵᱟᱢ ᱟᱹᱜᱩ ᱞᱮᱫ ᱫᱚ, ᱥᱟᱢᱵᱟᱣ᱾ ᱱᱚᱜᱼᱚᱭ ᱱᱚᱣᱟ ᱞᱚᱨᱤᱭᱟᱞ᱾ ᱱᱚᱰᱮ ᱟᱹᱰᱤ ᱰᱷᱮᱨ ᱥᱟᱢᱟᱱ ᱢᱮᱱᱟᱜᱼᱟ, ᱢᱟᱱᱮ ᱥᱚᱨᱯ, ᱥᱟᱵᱚᱱ, ᱢᱚᱥᱞᱟ, ᱪᱟᱣᱞᱮ, ᱫᱟᱹᱞ, ᱢᱟᱱᱮ ᱡᱚᱛᱚᱣᱟᱜ ᱢᱮᱱᱟᱜᱼᱟ ᱱᱚᱰᱮ᱾ ᱟᱨ ᱱᱚᱛᱮ ᱯᱟᱥᱴᱟ ᱨᱮᱫᱚ ᱦᱮᱡ ᱮᱱᱟᱞᱤᱧ ᱱᱤᱛᱚᱝ ᱵᱚᱰᱤ ᱞᱳᱥᱚᱱ ᱠᱟᱹᱴᱤᱡ ᱤᱫᱤ ᱨᱮᱱᱟᱜ ᱢᱮᱱᱟᱜᱼᱟ᱾ ᱥᱳ ᱱᱚᱜᱼᱚᱭ ᱛᱚᱨᱟ ᱥᱟᱥᱩ ᱢᱟ ᱥᱟᱵ ᱠᱮᱜᱼᱟᱭ ᱛᱟᱹᱞᱤᱧ᱾ ᱟᱨ ᱱᱤᱛᱚᱝ ᱫᱚ ᱞᱤᱧ ᱪᱟᱞᱟᱜᱼᱟ ᱚᱲᱟᱜ ᱛᱮ ᱵᱤᱞ ᱠᱚ ᱵᱮᱱᱟᱣ ᱵᱟᱲᱟ ᱠᱟᱛᱮ᱾ ᱟᱨ ᱱᱚᱰᱮ ᱤᱧ ᱢᱤᱫᱴᱟᱝ ᱥᱮᱴᱟᱯᱷᱤᱞ ᱨᱮᱱᱟᱜ ᱢᱤᱫᱴᱟᱝ ᱯᱷᱮᱥ ᱣᱟᱥ ᱤᱫᱤᱭᱮᱫ ᱟᱹᱧ᱾ ᱛᱚ ᱱᱚᱛᱮ ᱨᱮᱫᱚ ᱱᱤᱛᱚᱝ ᱚᱰᱚᱠ ᱮᱱᱟ ᱱᱟᱦᱟᱜ ᱞᱤᱧ ᱳᱯᱤ ᱢᱟᱨᱴ ᱠᱷᱚᱱᱟᱝ᱾ ᱟᱨ ᱚᱠᱟ ᱥᱮᱫ ᱱᱟᱦᱟᱜ ᱞᱮ ᱪᱟᱞᱟᱜ ᱠᱟᱱᱟ, ᱫᱮᱞᱟ ᱢᱟᱲᱟᱝ ᱥᱮᱫ ᱱᱟᱦᱟᱜ ᱟᱨᱦᱚᱸ ᱵᱞᱚᱜ ᱵᱷᱤᱰᱤᱭᱳ ᱧᱮᱞ ᱯᱮ ᱛᱟᱵᱚ᱾ ᱛᱚ ᱦᱮᱡ ᱥᱮᱴᱮᱨ ᱮᱱᱟᱞᱮ ᱚᱞᱚᱝᱠᱟᱨ ᱫᱚᱠᱟᱱ᱾ ᱱᱤᱛᱚᱜ ᱦᱮᱡ ᱥᱮᱴᱮᱨ ᱮᱱᱟᱞᱮ ᱚᱞᱚᱝᱠᱟᱨ ᱫᱚᱠᱟᱱ ᱛᱮ᱾ ᱠᱟᱹᱴᱤᱡ ᱱᱚᱰᱮ ᱢᱮᱱᱟᱜᱼᱟ ᱠᱤᱨᱤᱧ ᱨᱮᱱᱟᱜ ᱵᱮᱵᱤ ᱡᱚᱠᱷᱟᱨ᱾ ଠିକ୍ ଅଛି ନା? ଠିକ୍ ଅଛି, ପୁରା ଠିକ୍ ଅଛି। ଇଏ ବହୁତ ପତଳା ଅଛି ନା? ଶକ୍ତ ନାହ୍ନା ᱜᱮᱭᱟ, ᱦᱮᱸ ᱪᱮ? ହାଲକା ଅଛି। ହାଲକା ବି ଅଛି। ସେଜଲ, ହେଇ କହ। ଦେଖା ୟୋର ବୋଟଲ, ଦେଖା ବୋଟଲ। ᱱᱚᱣᱟ ᱵᱚᱴᱚᱞ ᱫᱚ ᱦᱚᱯᱚᱱ ᱵᱤᱴᱤ ᱠᱚᱥᱢᱚ ᱵᱟᱡᱟᱨ ᱠᱷᱚᱱᱟᱜ ᱟᱹᱜᱩ ᱟᱠᱟᱫᱼᱟᱭ᱾ ᱢᱮᱱᱮᱫᱼᱟᱭ, "ᱢᱟᱢᱟ, ᱤᱧ ᱱᱚᱣᱟᱧ ᱤᱫᱤ ᱜᱮᱭᱟ", ᱢᱟᱱᱮ ᱣᱟᱴᱟᱨ ᱵᱚᱴᱚᱞ ᱥᱠᱩᱞ ᱤᱫᱤ ᱠᱟᱛᱮ ᱱᱟᱦᱟᱜ ᱤᱧ ᱪᱟᱞᱟᱜᱼᱟ᱾ ᱛᱚ ᱚᱱᱟ ᱞᱮ ᱟᱹᱜᱩ ᱠᱮᱜᱼᱟ᱾ ᱟᱨ ᱱᱚᱰᱮ ᱦᱮᱡ ᱥᱮᱴᱮᱨ ᱠᱟᱱᱟᱞᱮ ᱫᱚᱠᱟᱱ ᱛᱮ ᱱᱤᱛᱚᱝ᱾ ᱱᱚᱰᱮ ᱵᱤᱴᱤ ᱱᱟᱜ ᱤᱧ ᱴᱨᱟᱭ ᱠᱟᱱᱟ ᱱᱚᱣᱟ ᱯᱟᱣᱡᱤ, ᱮᱠᱪᱩᱭᱮᱞᱤ ᱠᱤᱨᱤᱧ ᱦᱩᱭᱩᱜ ᱠᱟᱱᱟ ᱱᱟᱜ᱾ ᱢᱟᱲᱟᱝ ᱟᱡᱟᱜ ᱵᱟᱨᱛᱷᱰᱮ ᱨᱮ ᱛᱟᱦᱮᱸ ᱫᱚ, ᱵᱤᱴᱤᱭᱟᱜ ᱵᱟᱨᱛᱷᱰᱮ ᱨᱮ ᱛᱟᱦᱮᱸ ᱫᱚ, ᱟᱡ ᱫᱟᱫᱤ ᱜᱮ ᱠᱤᱨᱤᱧ ᱟᱫᱮᱭᱟᱭ ᱛᱟᱦᱮᱸ ᱫᱚ ᱢᱤᱫᱴᱟᱝ ᱯᱟᱣᱡᱤ, ᱵᱟᱴ ᱚᱱᱟ ᱛᱮᱢᱟ ᱛᱟᱦᱮᱸ ᱵᱟᱭ ᱦᱩᱭᱩᱜ ᱠᱟᱱᱟ, ᱰᱷᱤᱞᱟᱹᱭᱮᱱᱟᱭ ᱛᱟᱦᱮᱸ ᱫᱚ᱾ ᱮᱱᱠᱷᱟᱱ ᱫᱚ ᱚᱱᱟ ᱫᱚ ᱴᱩᱭᱤᱝᱠᱤᱞ ᱦᱚᱨᱚᱜ ᱦᱚᱨᱚᱜ ᱛᱮ ᱢᱟᱨᱮ ᱠᱮᱜᱼᱟᱭ ᱛᱟᱭ᱾ ᱛᱚ ᱛᱮᱦᱮᱧ ᱫᱚ ᱱᱟᱜ ᱟᱡ ᱯᱟᱹᱨᱤ ᱞᱮ ᱠᱤᱨᱤᱧ ᱟᱭ ᱠᱟᱱᱟ ᱵᱤᱴᱤᱭᱟᱜ᱾ ᱚᱱᱠᱟ ᱢᱮᱱᱟᱜ ᱜᱮᱭᱟ ᱛᱟᱭ ᱯᱟᱣᱡᱤ, ᱵᱟᱴ ᱚᱱᱟ ᱫᱚ ᱡᱚᱛᱚ ᱢᱟᱱᱮ ᱨᱟᱹᱯᱩᱫ ᱠᱟᱛᱮ ᱫᱚᱦᱚ ᱟᱠᱟᱱᱟ᱾ ᱥᱳ ᱚᱱᱟ ᱠᱚᱜᱮ ᱱᱟᱦᱟᱜ ᱱᱤᱛᱚᱝ ᱪᱮᱧᱡᱽ ᱦᱚᱪᱚᱭᱮᱫᱼᱟ ᱱᱟᱦᱟᱜ ᱞᱤᱧ ᱱᱚᱰᱮ᱾ ᱟᱨ ᱛᱚ ᱯᱩᱨᱟᱹ ᱨᱟᱹᱥᱠᱟᱹ ᱨᱮ ᱢᱮᱱᱟᱭᱟ ᱩᱱᱤ, ᱪᱷᱚᱢ ᱪᱷᱚᱢᱮᱜᱼᱟᱭ, ᱧᱮᱞ ᱫᱟᱲᱮᱭᱟᱭ ᱠᱟᱱᱟ ᱯᱮ᱾ ᱴᱷᱤᱠ ᱚᱪᱷᱤ? ᱦᱮᱸ, ᱵᱮᱵᱤ? ᱯᱷᱟᱭᱱᱟᱞᱤ ᱠᱤᱨᱤᱧ ᱦᱩᱭ ᱠᱮᱜᱼᱟ ᱱᱟᱦᱟᱜ ᱞᱮ ᱱᱤᱛᱚᱝ ᱫᱚ, ᱱᱚᱣᱟᱭ ᱠᱩᱥᱤᱭᱟᱫᱼᱟ᱾ ᱟᱨ ᱳᱡᱚᱱ ᱵᱟᱲᱟ ᱠᱟᱛᱮ ᱠᱤᱨᱤᱧ ᱠᱮᱜᱼᱟ ᱱᱟᱦᱟᱜ ᱞᱮ᱾ ᱛᱚ ᱚᱲᱟᱜ ᱥᱮᱴᱮᱨ ᱠᱟᱛᱮ ᱱᱟᱦᱟᱜ ᱤᱧ ᱞᱟᱹᱭ ᱟᱯᱮ ᱱᱚᱣᱟ ᱨᱮᱱᱟᱜ ᱯᱨᱟᱭᱤᱥ ᱛᱤᱱᱟᱹᱜ ᱤᱫᱤ ᱠᱮᱜᱼᱟ᱾ ᱫᱩᱨᱜᱟ ᱢᱚᱱᱰᱚᱯ ᱥᱩᱨ ᱨᱮᱞᱮ ᱥᱮᱴᱮᱨᱮᱱᱟ ᱱᱤᱛᱚᱝ ᱫᱚ᱾ ᱮᱠᱪᱩᱭᱮᱞᱤ ᱱᱚᱰᱮ ᱵᱤᱴᱤ ᱡᱚᱠᱷᱟ ᱟᱨ ᱡᱚᱛᱟ ᱞᱮ ᱠᱤᱨᱤᱧ ᱛᱟᱨᱟᱭᱮᱜᱼᱟ᱾ ᱟᱨ ᱠᱚᱥᱢᱚ ᱵᱟᱡᱟᱨ ᱨᱮᱢᱟ ᱛᱟᱦᱮᱸ ᱫᱚ ᱵᱮᱥᱟᱜ ᱵᱟᱭ ᱛᱟᱦᱮᱸ ᱠᱟᱱᱟ, ᱛᱚ ᱱᱚᱰᱮ ᱠᱷᱚᱱ ᱜᱮ ᱱᱟᱦᱟᱜ ᱞᱮ ᱤᱫᱤ ᱛᱟᱨᱟᱭᱮᱜᱼᱟ᱾ ᱱᱚᱣᱟ ᱨᱮᱱᱟᱜ ᱯᱨᱟᱭᱤᱥ ᱫᱚ ᱦᱩᱭᱩᱜ ᱠᱟᱱᱟ 300 ᱴᱟᱠᱟ᱾ ᱮᱠᱪᱩᱭᱮᱞᱤ 400-500 ᱫᱟᱢ ᱞᱟᱜ ᱮ ᱛᱟᱦᱮᱸ ᱫᱚ, ᱟᱫᱚ ᱞᱮ ᱢᱮᱛᱟᱭ ᱠᱟᱱᱟ 300 ᱛᱮ ᱮᱢᱟ᱾ ᱱᱤᱛᱚᱝ ᱥᱮᱴᱮᱨ ᱮᱱᱟᱞᱮ ᱟᱞᱮ ᱚᱲᱟᱜ ᱛᱮ, ᱟᱨ ᱵᱟᱦᱨᱮ ᱨᱮᱫᱚ ᱥᱚᱠᱛᱚ ᱨᱟᱵᱟᱝ ᱠᱟᱱᱟ᱾ ᱠᱟᱹᱴᱤᱡ ᱜᱮ ᱞᱟᱭᱤᱴ ᱠᱚ ᱡᱩᱞ ᱟᱠᱟᱱᱟ᱾ ᱟᱢ ᱫᱟᱫᱟᱭ ᱠᱤᱨᱤᱧ ᱟᱠᱟᱫᱼᱟ᱾ ᱟᱡ ᱡᱚᱠᱷᱟ ᱨᱮ ᱠᱤᱨᱤᱧ ᱟᱠᱟᱫ᱾ ଏଇଟା କେତେ ପଡ଼ିଲା? କେତେ ପଡ଼ିଲା ନା? 2000। ଡିସକାଉଣ୍ଟ ନାହିଁ, 2099। 2100। 2100? ଏଠେ ବେଶୀ ପଡ଼ଲା। ଏଠେ ବେଶୀ ପଡ଼ଲା। ᱤᱭᱟᱹ ᱨᱮ ᱠᱤᱨᱤᱧ ᱟᱠᱟᱫᱟ, ᱠᱚᱥᱢᱚ ᱨᱮ᱾ ᱠᱚᱥᱢᱚ ᱨᱮ ᱫᱟᱢ ᱜᱮ᱾ ᱛᱤᱵᱵᱚᱛ ᱢᱟᱨᱠᱮᱴ ᱠᱷᱚᱱ ᱤᱭᱟᱹ ᱠᱟᱱᱟ, ᱱᱚᱰᱮ ᱫᱚ ᱟᱫᱚ ᱵᱟᱹᱱᱩᱜᱼᱟ᱾ ᱚᱠᱟᱨᱮ? ᱦᱮᱸ, ᱴᱟᱴᱟ ᱨᱮ ᱟᱹᱰᱤ ᱛᱟᱡᱟ ᱛᱟᱡᱟ ᱧᱟᱢᱚᱜᱼᱟ᱾ ᱟᱨ 5000 ᱟᱜ ᱤᱭᱟᱹ ᱛᱮ ᱧᱟᱢ᱾ 5000 ᱟᱨ 2000 ᱧᱟᱢᱚᱜᱼᱟ᱾ ᱤᱱᱟᱹ ᱫᱚ᱾ ᱵᱮᱥ ᱜᱮᱭᱟ ᱛᱚ᱾ ᱴᱷᱤᱠ ᱜᱮ ᱧᱮᱞᱚᱜ ᱠᱟᱱᱟ᱾ ᱥᱟᱺᱜᱤᱧ ᱥᱟᱺᱜᱤᱧ ᱵᱷᱚᱞᱴᱟ ᱢᱮᱥᱤᱱ᱾ ᱦᱮᱸ? ᱵᱷᱚᱞᱴᱟ ᱢᱮᱥᱤᱱ᱾ ᱵᱷᱚᱞᱴᱟ ᱢᱮᱥᱤᱱ᱾ ᱵᱮᱥ, ᱵᱮᱥ, ᱴᱷᱤᱠ ᱜᱮᱭᱟ᱾ ᱮᱭ, ᱪᱷᱳᱴᱳ, ᱮᱭ, ᱦᱤᱡᱩᱜ ᱢᱮ, ᱟᱨ ᱤᱥᱤᱱᱟ᱾ ᱵᱮᱵᱤ ᱡᱚᱠᱷᱟᱨ ᱫᱚ ᱱᱚᱜᱼᱚᱭ ᱱᱚᱰᱮ᱾ ᱦᱤᱡᱩᱜ ᱢᱮ, ᱞᱟᱹᱴᱩ ᱧᱚᱜ ᱢᱮ, ᱦᱤᱡᱩᱜ ᱢᱮ᱾ ᱪᱮᱫ ᱯᱟᱹᱨᱤ ᱢᱮᱱᱟᱜ ᱠᱚ? ᱳᱦᱳ, ᱜᱞᱚᱵᱷᱥ ᱠᱤᱨᱤᱧ ᱟᱠᱟᱫ ᱱᱚᱣᱟ ᱵᱟᱭᱤᱠ ᱪᱟᱹᱞᱩ ᱞᱟᱹᱜᱤᱫ᱾ ନାଇଁ, ମାନେ ମୋତେ ଲାଗୁଛି ଫୁଟବଲ କା। ନା। ସି ଦେଖ, ସି, ଏଇଆଡ଼େ। ଏମିତି ଫୁଟବଲର ନଥାଏ। ସି ଅଛି। ସି। ᱱᱚᱣᱟ ᱯᱮᱱᱴ ᱵᱮᱵᱤᱭᱟᱜ᱾ ᱥᱮ ᱵᱮᱵᱤ ᱯᱮᱱᱴ ᱧᱮᱞᱚᱜ ᱠᱟᱱᱟ᱾ ᱨᱟᱵᱟᱝ ᱠᱟᱱᱟ᱾ ᱪᱮᱞᱮ ᱵᱟᱠᱚ ᱵᱟᱹᱱᱩᱜᱼᱟ ᱛᱟᱭ᱾ ᱱᱟᱭᱤᱥ᱾ ᱮ ᱵᱮᱵᱤ, ᱵᱮᱵᱤᱭᱟᱜ ᱛᱮᱫᱚ ᱠᱟᱹᱴᱤᱡ ᱴᱟᱭᱤᱴ ᱧᱚᱜᱚᱜ ᱠᱟᱱᱟ ᱛᱟᱭ᱾ ନାଇଁ, ଟାଇଟ୍ ନାହିଁ। ଟାଇଟ୍ ନାହିଁ ନି? ଟାଇଟ୍ ନାହିଁ ନି? ମତେ ତ ଟାଇଟ୍ ଟାଇଟ୍ ଲାଗିଲା ପିନ୍ଧିଲା ବେଳକୁ। ଠିକ୍ ଦେଖାଯାଉଛି, କଲର୍ ବି ଠିକ୍ ଲାଗୁଛି। ମୋବାଇଲରେ ପୁରା ଲାଇଟଲି କଲର୍ ଦେଖାଯାଉଛି, ବଟ୍ ନୂଆ ᱫᱚ ᱰᱟᱨᱠ ᱵᱞᱩ ᱠᱟᱱᱟ ᱛᱮ, ᱜᱨᱤᱱ, ᱜᱨᱤᱱ ᱜᱮᱭᱟ᱾ ᱵᱨᱟᱣᱩᱱ ᱱᱟ ᱜᱨᱤᱱ, ᱢᱩ ᱫᱮᱠᱷᱤ ᱯᱟᱨᱩᱱᱤ᱾ ᱵᱨᱟᱣᱩᱱ ᱠᱤ? ᱱᱚᱣᱟ ᱛᱤᱱᱟᱹᱜ ᱤᱫᱤ ᱠᱮᱜᱼᱟ? ᱱᱚᱣᱟ 200 ᱴᱟᱠᱟ᱾ ᱱᱚᱜᱼᱚᱭ ᱱᱚᱣᱟ ᱥᱚᱠᱥ ᱠᱤᱨᱤᱧ ᱦᱩᱭ ᱟᱠᱟᱱᱟ ᱵᱮᱵᱤᱭᱟᱜ᱾ ବାଃ। ଏମିତି କିଏ ଡାନ୍ସ କରେ? ରହ, ମୁଁ ଭୁଲିଗଲି। Michael Jackson. ହଁ, ମାଇକେଲ। ତ ଟୁଇଙ୍କିଲ ବେବି, you କୋଉଟା ନେବୁ? ମୋର ସେଇଟା, ମୋର ସେଇଟା। ସେ ବେବି ନେଇଗଲା। ସେ ଯା। ᱥᱮ ᱩᱱᱤ ᱫᱚ ᱮᱠᱪᱩᱭᱮᱞᱤ ᱢᱟᱲᱟᱝ ᱨᱮᱜᱮ ᱚᱱᱟ ᱧᱮᱞ ᱠᱟᱛᱮ ᱜᱮ ᱚᱱᱟ ᱥᱚᱠᱥ ᱫᱚᱭ ᱪᱩᱡᱽ ᱟᱠᱟᱫᱼᱟ᱾ ᱱᱮ ᱟᱢ ᱫᱚ ᱱᱚᱣᱟ, ᱱᱚᱣᱟ᱾ ଏଇ ପଡ଼ିଯିବ। ଦେ ମତେ, ଦେ ମତେ। ଏ ପକେଇଦେବୁ ତାକୁ। ଏ ଟୁଇଙ୍କିଲ, ପକେଇଦେବୁ। ᱵᱮᱵᱤ ᱯᱩᱨᱟᱹ ᱨᱮᱰᱤᱭᱮᱱ ᱜᱮᱭᱟᱭ, ᱦᱚᱨᱚᱜ ᱯᱷᱩᱨᱪᱟᱹ ᱠᱟᱫᱮᱭᱟᱭ᱾ ᱡᱚᱛᱚᱣᱟᱜ ᱡᱟᱦᱟᱸ ᱜᱮ ᱠᱤᱨᱤᱧ ᱞᱮᱱᱟ, ᱟᱨ ᱢᱤᱫᱴᱟᱝ ᱡᱤᱱᱤᱥ ᱵᱟᱭ ᱦᱚᱨᱚᱜ ᱟᱠᱟᱫ, ᱱᱚᱜᱼᱚᱭ ᱱᱚᱣᱟ᱾ ପାୟଲ। ᱫᱤᱫᱤᱭᱟᱜ᱾ ଆହୁରି, ଆହୁରି। ᱱᱚᱜᱼᱚᱭ ᱱᱚᱣᱟ ᱠᱤᱨᱤᱧ ᱟᱠᱟᱫ᱾ ᱵᱮᱵᱤ ᱱᱚᱣᱟ ᱵᱚᱴᱚᱞ ᱠᱤᱨᱤᱧ ᱟᱠᱟᱫ᱾ ᱱᱤᱭᱩ ᱵᱚᱴᱚᱞ᱾ ᱮᱴᱟ ᱱᱮ ᱛᱚ᱾ ᱯᱤᱸᱫᱷᱵᱩ ᱱᱟ ᱱᱟᱭ? ᱠᱣᱟᱞᱤᱴᱤ ᱡᱚᱛᱚ᱾ ᱡᱚᱛᱚ ᱜᱮ ᱰᱷᱤᱞᱟᱹᱜ ᱠᱟᱱᱟ ᱛᱟᱦᱮᱸ ᱫᱚ, ᱟᱨ ᱴᱩᱝᱠᱤ ᱦᱚᱨᱚᱜ ᱠᱟᱛᱮ ᱡᱚᱛᱚ ᱵᱟᱦᱨᱮ ᱪᱟᱵᱟ ᱠᱟᱜ ᱠᱟᱱᱟ᱾ ଏବେ ଡାନ୍ସ କରିବୁ ହେଲା। ଆଉ ପାଠ ଟିକେ ପଢ଼ିବୁ ନା ଭାତ ଖାଇବୁ? ଭାତ ଖାଇବୁ ନା ପାଠ ପଢ଼ିବୁ? କ'ଣ ନା? ଇଏ ଗୋଟେ ନେ ନେ। ପାଉଁଜି। ତାହେଲେ ଓଡ଼ିଶୀ ଡାନ୍ସ କଲୁ ଟିକେ, ଓଡ଼ିଶୀ ଡାନ୍ସ। ଦିଦି ଭଳିଆ ଡାନ୍ସ କଲୁ ଟିକେ। ଦେଖାନ୍ତୁ ନହେଲେ।